ᱚᱱᱠᱟᱜᱮ ᱩᱱᱠᱩ ᱠᱚ ᱢᱮᱱᱮᱫᱼᱟ ᱢᱮᱫ ᱫᱟᱜᱽ, ᱱᱚᱝᱠᱟ ᱚᱱᱛᱮ ᱫᱚᱠᱚ ᱨᱚᱲᱟ ᱟᱨ ᱚᱞ ᱦᱚᱸᱠᱚ ᱚᱞᱟ ᱢᱮᱫ ᱫᱟᱜᱽ᱾ ᱚᱞ ᱪᱤᱠᱤᱛᱮ ᱢᱮᱫ ᱚᱞᱚᱜ ᱠᱟᱱᱟ, ᱫᱟᱜᱽ ᱚᱞᱚᱜ ᱠᱟᱱᱟ, ᱢᱮᱱᱠᱷᱟᱱ ᱤᱧ ᱯᱩᱨᱟᱹᱯᱩᱨᱤ ᱟᱯᱮᱧ ᱞᱟᱹᱭ ᱟᱯᱮ ᱠᱟᱱᱟ ᱡᱮ ᱢᱮᱫ ᱟᱨ ᱫᱟᱜᱽ ᱫᱚ ᱵᱟᱝ ᱚᱞᱚᱜ ᱠᱟᱱᱟ᱾ ᱢᱮᱫ ᱮᱢ ᱚᱞ ᱠᱷᱟᱡ ᱢᱮᱫ ᱦᱚᱸ ᱚᱞᱚᱜᱼᱟ, ᱢᱮᱫ ᱮᱢ ᱚᱞ ᱠᱷᱟᱡ ᱢᱮᱫ ᱦᱚᱸ ᱚᱞᱚᱜᱼᱟ, ᱫᱟᱜᱽ ᱮᱢ ᱚᱞ ᱠᱷᱟᱡ ᱫᱟᱜᱽ ᱦᱚᱸ ᱚᱞᱚᱜᱼᱟ, ᱟᱨ ᱫᱟᱜ ᱮᱢ ᱚᱞ ᱠᱷᱟᱡ ᱫᱟᱜ ᱦᱚᱸ ᱚᱞᱚᱜᱼᱟ᱾ ᱢᱮᱱᱠᱷᱟᱱ ᱵᱟᱰᱟᱭ ᱵᱟᱹᱱᱩᱜ ᱛᱟᱯᱮᱭᱟ᱾ ᱱᱚᱣᱟ ᱞᱟᱹᱜᱤᱫ ᱫᱚ ᱵᱟᱰᱟᱭ ᱦᱩᱭᱩᱜᱼᱟ᱾ ᱡᱟᱦᱟᱸᱴᱟᱜ ᱯᱟᱹᱨᱥᱤ ᱨᱮᱱᱟᱜ ᱪᱤᱠᱤ ᱜᱮ ᱚᱱᱟ ᱥᱮ ᱞᱤᱯᱤ ᱜᱮ, ᱚᱱᱟ ᱵᱟᱰᱟᱭ ᱦᱩᱭᱩᱜ ᱛᱟᱢᱟ ᱡᱮ ᱚᱠᱟ ᱞᱮᱠᱟ ᱚᱞᱚᱜᱼᱟ, ᱚᱠᱟᱴᱟᱜ ᱚᱠᱠᱷᱚᱨ ᱫᱚ ᱚᱠᱟᱴᱟᱜ ᱞᱟᱹᱜᱤᱫ ᱵᱮᱵᱚᱦᱟᱨᱚᱜᱼᱟ᱾ ᱚᱱᱟ ᱡᱩᱫᱤ ᱵᱟᱢ ᱵᱟᱰᱟᱭᱟ, ᱛᱚ ᱟᱢ ᱫᱚ ᱡᱟᱦᱟᱸ ᱛᱤᱥ ᱫᱚ ᱫᱮᱵᱽᱱᱟᱜᱽᱨᱤ ᱦᱚᱸ ᱠᱷᱟᱨᱟᱯ ᱜᱮᱢ ᱢᱟᱱᱟᱣᱟ᱾ ᱪᱮᱫᱟᱜ ᱥᱮ ᱫᱮᱵᱽᱱᱟᱜᱽᱨᱤ ᱨᱮᱦᱚᱸ ᱟᱹᱰᱤ ᱜᱟᱱ ᱦᱚᱲ ᱬᱚ ᱟᱨ ᱱᱚ ᱵᱟᱠᱚ ᱵᱟᱰᱟᱭᱟ, ᱚᱠᱟ ᱴᱷᱮᱡ ᱫᱚ ᱬᱚ ᱟᱨ ᱚᱠᱟ ᱴᱷᱮᱡ ᱫᱚ ᱱᱚ, ᱟᱨ ᱚᱠᱟᱴᱟᱜ ᱫᱚ ᱬᱚ ᱠᱚ ᱫᱚᱦᱚ ᱟᱠᱟᱫᱼᱟ᱾ ᱩᱱᱠᱩ ᱠᱚ ᱢᱮᱱᱮᱫᱼᱟ ᱡᱮ ᱥᱤᱫᱩ ᱠᱟᱹᱱᱦᱩ ᱥᱟᱶᱛᱮ ᱨᱚᱜᱷᱩᱱᱟᱛᱷ ᱢᱩᱨᱢᱩ ᱫᱚ ᱪᱟᱜ ᱠᱚ ᱫᱚᱦᱚᱭᱮᱫᱮ ᱠᱟᱱᱟ᱾ ᱛᱚ ᱥᱤᱫᱩ ᱠᱟᱹᱱᱦᱩ ᱥᱟᱶᱛᱮ ᱡᱚᱠᱷᱚᱱ ᱢᱚᱦᱟᱛᱢᱟ ᱜᱟᱱᱫᱷᱤ ᱠᱚ ᱫᱚᱦᱚᱭᱮᱭᱟ, ᱵᱷᱚᱜᱚᱛ ᱥᱤᱝ ᱠᱚ ᱫᱚᱦᱚᱭᱮᱭᱟ, ᱩᱱ ᱜᱷᱟᱹᱲᱤᱡ ᱫᱚ ᱡᱟᱦᱟᱱ ᱟᱯᱚᱛᱛᱤ ᱜᱮ ᱵᱟᱹᱱᱩᱜ ᱛᱟᱯᱮᱭᱟ᱾ ᱥᱤᱫᱩ ᱠᱟᱹᱱᱦᱩ ᱥᱟᱶᱛᱮ ᱡᱚᱠᱷᱚᱱ ᱡᱤᱥᱩ ᱢᱟᱹᱥᱤ ᱠᱚ ᱫᱚᱦᱚᱭᱮᱭᱟ ᱟᱨ ᱨᱟᱢᱠᱨᱤᱥᱱᱚ ᱯᱚᱨᱚᱢᱦᱚᱝᱥᱚ ᱠᱚ ᱫᱚᱦᱚᱭᱮᱭᱟ, ᱩᱱ ᱜᱷᱟᱹᱲᱤᱡ ᱫᱚ ᱡᱟᱦᱟᱱ ᱟᱯᱚᱛᱛᱤ ᱵᱟᱹᱱᱩᱜ ᱛᱟᱯᱮᱭᱟ᱾ ᱟᱨ ᱟᱵᱚ ᱟᱵᱚᱨᱮᱱ ᱠᱚ ᱫᱚᱦᱚ ᱠᱮᱫ ᱠᱤᱱᱟ ᱢᱤᱫ ᱴᱷᱮᱱ ᱟᱨ ᱠᱚ ᱵᱚᱸᱜᱟᱣᱟᱜ ᱠᱤᱱᱟ ᱥᱮ ᱩᱱᱠᱤᱱᱟᱜ ᱯᱷᱳᱴᱳ ᱨᱮ ᱵᱟᱦᱟ ᱢᱟᱞᱟ ᱠᱚ ᱟᱨᱟᱣ ᱠᱮᱫᱼᱟ, ᱛᱚ ᱚᱱᱟ ᱨᱮᱫᱚ ᱟᱯᱚᱛᱛᱤ ᱢᱮᱱᱟᱜ ᱛᱟᱯᱮᱭᱟ᱾ ᱛᱚ ᱟᱯᱮ ᱢᱟ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱦᱚᱞᱟ 5 ᱟᱜᱚᱥᱴ ᱦᱤᱞᱳᱜ ᱫᱩᱢᱠᱟ ᱨᱮᱱᱟᱜ ᱰᱤᱥᱤ ᱪᱚᱠ ᱴᱷᱮᱱ ᱢᱤᱫᱴᱮᱱ ᱢᱤᱴᱤᱝ ᱠᱚ ᱫᱚᱦᱚ ᱟᱠᱟᱫ ᱛᱟᱦᱮᱸᱫ, ᱢᱟᱦᱟ ᱫᱷᱟᱨᱱᱟ ᱯᱨᱚᱫᱚᱨᱥᱚᱱ ᱠᱚ ᱫᱚᱦᱚ ᱟᱠᱟᱫ ᱛᱟᱦᱮᱱᱟ᱾ ᱟᱨ ᱩᱱᱠᱩ ᱫᱚ ᱚᱞᱪᱤᱠᱤ ᱵᱤᱨᱳᱫᱷᱤ ᱡᱟᱦᱟᱸᱭ ᱠᱟᱱᱟ ᱠᱚ, ᱩᱱᱠᱩ ᱠᱚ ᱫᱚᱦᱚ ᱟᱠᱟᱫ ᱛᱟᱦᱮᱱᱟ᱾ ᱟᱨ ᱚᱱᱟ ᱢᱤᱴᱤᱝ ᱫᱚ ᱵᱟᱝ ᱦᱩᱭ ᱞᱮᱱᱟ᱾ ᱟᱨ ᱪᱮᱫᱟᱜ ᱵᱟᱝ ᱦᱩᱭ ᱞᱮᱱᱟ, ᱚᱱᱟ ᱨᱮᱱᱟᱜ ᱟᱹᱰᱤᱜᱟᱱ ᱚᱡᱮ ᱢᱮᱱᱟᱜᱼᱟ, ᱚᱱᱟ ᱵᱟᱵᱚᱫ ᱛᱮᱦᱚᱸ ᱵᱚᱱ ᱜᱟᱞᱢᱟᱨᱟᱣᱟ᱾ ᱛᱚ ᱤᱧ ᱫᱚ ᱱᱚᱣᱟᱧ ᱵᱩᱡᱷᱟᱹᱣᱮᱫᱼᱟ, ᱯᱟᱞᱮ ᱩᱱᱠᱩ ᱡᱟᱦᱟᱸ ᱛᱤᱱᱟᱹᱜ ᱜᱮ ᱠᱩᱠᱞᱤ ᱠᱚ ᱫᱚᱦᱚ ᱟᱠᱟᱫ ᱛᱟᱦᱮᱱᱟ, ᱡᱟᱦᱟᱸ ᱛᱤᱱᱟᱹᱜ ᱠᱚ ᱢᱮᱱ ᱟᱠᱟᱫ ᱛᱟᱦᱮᱱᱟ, ᱚᱱᱟ ᱢᱤᱫᱴᱮᱱ ᱦᱮᱱᱰᱵᱤᱞ ᱠᱚ ᱪᱷᱟᱯᱟ ᱦᱚᱪᱚ ᱟᱠᱟᱫ ᱛᱟᱦᱮᱱᱟ, ᱚᱱᱟ ᱨᱮᱠᱚ ᱢᱮᱱ ᱟᱠᱟᱫ ᱛᱟᱦᱮᱱᱟ ᱡᱮ ᱪᱮᱫ ᱠᱷᱟᱹᱛᱤᱨ ᱛᱮ ᱟᱞᱮ ᱫᱚ ᱚᱞᱪᱤᱠᱤ ᱵᱟᱞᱮ ᱠᱩᱥᱤᱭᱟᱜ ᱠᱟᱱᱟ᱾ ᱛᱚ ᱚᱱᱟᱨᱮ ᱢᱤᱫ ᱵᱟᱨ ᱜᱮ ᱱᱚᱝᱠᱟᱱᱟᱜ ᱛᱟᱦᱮᱸ ᱠᱟᱱ ᱛᱟᱠᱚᱣᱟ ᱡᱮ ᱚᱞᱪᱤᱠᱤ ᱵᱟᱵᱚᱫ ᱠᱚ ᱢᱮᱱ ᱟᱠᱟᱫ ᱛᱟᱦᱮᱱᱟ᱾ ᱟᱨ ᱚᱱᱟ ᱚᱞᱪᱤᱠᱤ ᱵᱟᱵᱚᱫ ᱡᱟᱦᱟᱸ ᱠᱚ ᱢᱮᱱ ᱟᱠᱟᱫ ᱛᱟᱦᱮᱱᱟ, ᱚᱱᱟ ᱦᱚᱸ ᱚᱱᱠᱟᱱᱟᱜ ᱫᱚ ᱵᱟᱠᱚ ᱢᱮᱱ ᱟᱠᱟᱫᱟ ᱡᱟᱦᱟᱸ ᱢᱟᱱᱟᱣ ᱫᱚᱨᱠᱟᱨ ᱠᱟᱱᱟ ᱥᱮ ᱚᱱᱟ ᱦᱚᱲ ᱠᱚ ᱢᱟᱱᱟᱣᱟ, ᱚᱱᱠᱟ ᱢᱟᱱᱟᱣ ᱜᱮ ᱵᱟᱠᱚ ᱢᱟᱱᱟᱣᱟ᱾ ᱛᱚ ᱡᱟᱦᱟᱸ ᱛᱤᱱᱟᱹᱜ ᱜᱮ ᱠᱩᱠᱞᱤ ᱩᱱᱠᱩ ᱠᱚ ᱫᱚᱦᱚ ᱟᱠᱟᱫ ᱛᱟᱦᱮᱱᱟ, ᱡᱟᱦᱟᱸ ᱛᱤᱱᱟᱹᱜ ᱜᱮ ᱠᱟᱛᱷᱟ ᱠᱚ ᱢᱮᱱ ᱟᱠᱟᱫ ᱛᱟᱦᱮᱱᱟ, ᱥᱟᱱᱟᱢ ᱜᱮ ᱵᱮᱠᱟᱨ ᱠᱟᱛᱷᱟ ᱠᱚ ᱢᱮᱱ ᱟᱠᱟᱫ ᱛᱟᱦᱮᱱᱟ, ᱮᱲᱮ ᱠᱟᱛᱷᱟ ᱠᱚ ᱢᱮᱱ ᱟᱠᱟᱫ ᱛᱟᱦᱮᱱᱟ᱾ ᱛᱚ ᱦᱩᱭ ᱫᱟᱲᱮᱭᱟᱜᱼᱟ ᱚᱱᱟ ᱞᱟᱹᱜᱤᱫ ᱜᱮ ᱵᱟᱝ ᱦᱩᱭ ᱞᱮᱱᱟ, ᱱᱚᱝᱠᱟ ᱦᱚᱸ ᱦᱩᱭ ᱫᱟᱲᱮᱭᱟᱜᱼᱟ ᱫᱚᱥᱟᱨᱟᱜ ᱡᱮ ᱚᱸᱰᱮᱱᱤᱡ ᱰᱤᱥᱤ ᱥᱮ ᱚᱸᱰᱮᱱᱤᱡ ᱡᱟᱦᱟᱸᱭ ᱴᱷᱮᱱ ᱯᱟᱨᱢᱤᱥᱚᱱ ᱦᱟᱛᱟᱣ ᱠᱚ ᱢᱮᱱᱮᱫ ᱛᱟᱦᱮᱸᱫ, ᱩᱱᱠᱩ ᱯᱟᱨᱢᱤᱥᱚᱱ ᱵᱟᱠᱚ ᱮᱢᱟᱜ ᱠᱚᱣᱟ, ᱚᱱᱟ ᱦᱚᱸ ᱦᱩᱭ ᱫᱟᱲᱮᱭᱟᱜᱼᱟ᱾ ᱛᱚ ᱡᱟᱦᱟᱸ ᱜᱮ ᱠᱟᱱ, ᱛᱚ ᱟᱵᱚ ᱫᱚ ᱱᱤᱛᱚᱜ ᱫᱚᱵᱚᱱ ᱜᱟᱞᱢᱟᱨᱟᱣᱟ ᱡᱮ ᱩᱱᱠᱩ ᱪᱮᱫ ᱠᱚ ᱠᱟᱛᱷᱟ ᱠᱚ ᱢᱮᱱᱮᱫ ᱠᱟᱱ ᱛᱟᱦᱮᱱᱟ ᱱᱚᱣᱟ᱾ ᱟᱨ ᱢᱤᱫᱴᱮᱱ ᱵᱷᱤᱰᱤᱭᱳ ᱦᱟᱸᱜ ᱤᱧ ᱰᱤᱥᱠᱨᱤᱯᱥᱚᱱ ᱵᱚᱠᱥ ᱨᱮᱧ ᱫᱚᱦᱚ ᱠᱟᱜᱼᱟ, ᱡᱟᱦᱟᱸ ᱫᱚ ᱥᱨᱤᱯᱚᱛᱤ ᱴᱩᱰᱩ, ᱡᱟᱦᱟᱸᱭ ᱫᱚ ᱟᱵᱚᱣᱟᱜ ᱵᱷᱟᱨᱚᱛ ᱥᱚᱝᱵᱤᱫᱷᱟᱱ ᱥᱟᱱᱛᱟᱞᱤ ᱚᱞᱪᱤᱠᱤ ᱛᱮᱭ ᱛᱚᱨᱡᱚᱢᱟ ᱠᱟᱜᱼᱟ, ᱩᱱᱤ ᱪᱮᱫ ᱠᱚ ᱩᱱᱠᱩ ᱡᱚᱵᱟᱵ ᱮ ᱮᱢ ᱠᱟᱜ ᱠᱚᱣᱟ, ᱱᱚᱣᱟ ᱵᱟᱵᱚᱫ ᱛᱮ ᱚᱱᱟ ᱢᱮᱱᱟᱜᱼᱟ᱾ ᱟᱨ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ, ᱚᱱᱟ ᱨᱮ ᱦᱟᱸᱜ ᱯᱮ ᱵᱟᱰᱟᱭ ᱧᱟᱢ ᱫᱟᱲᱮᱭᱟᱜ ᱛᱟᱵᱚᱱᱟ ᱪᱮᱫ ᱠᱚ ᱡᱚᱵᱟᱵ ᱮ ᱮᱢ ᱠᱟᱜ ᱠᱚᱣᱟ ᱥᱮ ᱪᱮᱫ ᱠᱚᱠᱚ ᱩᱱᱠᱩ ᱠᱚ ᱠᱩᱠᱞᱤ ᱞᱮᱜᱼᱟ᱾ ᱛᱚ ᱮᱱᱛᱮ ᱨᱮᱦᱚᱸ ᱢᱤᱫ ᱵᱟᱨ ᱠᱩᱠᱞᱤ ᱩᱱᱠᱩᱣᱟᱜ ᱱᱤᱛ ᱵᱚᱱ ᱧᱮᱞᱟ ᱡᱮ ᱪᱮᱫ ᱞᱮᱠᱟ ᱩᱱᱠᱩ ᱵᱚᱠᱟ ᱵᱚᱠᱟ ᱠᱚ ᱠᱩᱠᱞᱤ ᱟᱠᱟᱫᱼᱟ᱾ ᱛᱚ ᱚᱱᱟ ᱨᱮᱜᱮ ᱢᱤᱫᱴᱮᱱ ᱠᱩᱠᱞᱤ ᱩᱱᱠᱩ ᱠᱚ ᱢᱮᱱ ᱟᱠᱟᱫ ᱛᱟᱦᱮᱱᱟ, ᱵᱚᱠᱟ ᱠᱩᱠᱞᱤ ᱡᱟᱦᱟᱸ ᱵᱚᱱ ᱢᱮᱱ ᱫᱟᱲᱮᱭᱟᱜᱼᱟ, ᱡᱮ ᱥᱟᱱᱛᱟᱲ ᱯᱟᱨᱜᱟᱱᱟ ᱥᱮᱫ ᱫᱚ 5 ᱫᱤᱱ ᱞᱮ ᱢᱟᱱᱟᱣᱟ ᱟᱨ ᱚᱱᱛᱮ ᱫᱚ 3 ᱫᱤᱱ ᱠᱚ ᱢᱟᱱᱟᱣᱟ ᱥᱚᱦᱨᱟᱭ ᱩᱲᱤᱥᱥᱟ ᱥᱮᱫ ᱫᱚ, ᱪᱮᱫᱟᱜ? ᱛᱚ ᱱᱚᱣᱟ ᱠᱟᱛᱷᱟ ᱠᱚ ᱢᱮᱱ ᱟᱠᱟᱫ ᱛᱟᱦᱮᱱᱟ᱾ ᱛᱚ ᱱᱚᱣᱟ ᱫᱚ ᱢᱤᱫᱴᱮᱱ ᱵᱚᱠᱟ ᱠᱩᱠᱞᱤ ᱠᱟᱱ ᱛᱟᱠᱚᱣᱟ ᱡᱮ ᱚᱱᱛᱮ ᱫᱚ 3 ᱫᱤᱱ, ᱱᱚᱛᱮ ᱫᱚ 5 ᱫᱤᱱ᱾ ᱛᱚ ᱚᱱᱟ ᱫᱚ ᱢᱤᱫᱚᱜ ᱟᱵᱚᱱ, ᱚᱱᱟ ᱫᱚ ᱚᱞᱪᱤᱠᱤ ᱨᱮᱱᱟᱜ ᱠᱩᱠᱞᱤ ᱜᱮ ᱵᱟᱝ ᱠᱟᱱᱟ᱾ ᱛᱚ ᱚᱱᱠᱟᱜᱮ ᱟᱨᱦᱚᱸ ᱠᱚ ᱠᱩᱠᱞᱤ ᱠᱚ ᱫᱚᱦᱚ ᱟᱠᱟᱫ ᱛᱟᱦᱮᱱᱟ ᱡᱮ ᱫᱤᱥᱚᱢ ᱢᱟᱺᱡᱷᱤ ᱛᱷᱟᱱ ᱨᱮ ᱚᱞᱪᱤᱠᱤ ᱠᱚ ᱯᱟᱲᱦᱟᱜ ᱠᱟᱱᱟ ᱟᱨ ᱚᱸᱰᱮ ᱨᱚᱜᱷᱩᱱᱟᱛᱷ ᱢᱩᱨᱢᱩᱣᱟᱜ ᱯᱷᱳᱴᱳ ᱠᱚ ᱨᱮ ᱢᱟᱞᱟ ᱠᱚ ᱟᱨᱟᱣ ᱮᱫᱟ, ᱩᱱᱤ ᱠᱚ ᱡᱚᱦᱟᱨᱟᱭ ᱠᱟᱱᱟ, ᱪᱮᱫᱟᱜ? ᱟᱵᱚ ᱢᱟ ᱯᱨᱚᱠᱨᱤᱛᱤ ᱯᱩᱡᱟᱹ ᱠᱟᱱᱟ ᱵᱚᱱ, ᱟᱵᱚ ᱢᱟ ᱢᱩᱨᱛᱤ ᱯᱩᱡᱟᱹ ᱢᱟ ᱵᱟᱝ ᱠᱟᱱᱟ ᱵᱚᱱ᱾ ᱛᱚ ᱩᱱᱠᱩ ᱴᱷᱮᱱ ᱤᱧ ᱢᱤᱫᱴᱮᱱ ᱠᱩᱠᱞᱤᱧ ᱫᱚᱦᱚᱭᱟ ᱩᱱᱠᱩ ᱩᱞᱴᱟᱹ ᱛᱮ, ᱡᱮ ᱩᱱᱟᱹᱜ ᱫᱤᱱ ᱠᱷᱚᱱ ᱥᱤᱫᱩ ᱠᱟᱹᱱᱩ, ᱪᱟᱸᱫᱽ ᱵᱷᱟᱭᱨᱳ ᱩᱱᱠᱩ ᱵᱚᱱ ᱵᱚᱸᱜᱟ ᱟᱠᱚ ᱠᱟᱱᱟ, ᱵᱚᱸᱜᱟ ᱞᱮᱠᱟ ᱵᱚᱱ ᱢᱟᱱᱟᱣ ᱟᱠᱚ ᱠᱟᱱᱟ, ᱢᱟᱞᱟ ᱵᱚᱱ ᱟᱨᱟᱣ ᱟᱠᱚ ᱠᱟᱱᱟ, ᱟᱨ 30 ᱡᱩᱱ ᱟᱹᱰᱤ ᱡᱟᱹᱥᱛᱤ ᱩᱱᱠᱩ ᱵᱚᱱ ᱵᱚᱸᱜᱟ ᱟᱠᱚ ᱠᱟᱱᱟ, ᱵᱚᱸᱜᱟ ᱜᱮ ᱟᱹᱰᱤ ᱜᱟᱱ ᱴᱷᱮᱱ ᱠᱚ ᱵᱚᱸᱜᱟ ᱟᱠᱚ ᱠᱟᱱᱟ᱾ ᱢᱮᱱᱠᱷᱟᱱ ᱚᱱᱟ ᱞᱟᱹᱜᱤᱫ ᱱᱤᱛᱚᱜ ᱦᱟᱹᱵᱤᱡ ᱠᱟᱛᱷᱟ ᱪᱮᱫᱟᱜ ᱵᱟᱯᱮ ᱨᱟᱠᱟᱵ ᱠᱟᱫᱟ? ᱪᱮᱫᱟᱜ ᱵᱟᱯᱮ ᱨᱟᱠᱟᱵ ᱠᱟᱫᱟ? ᱚᱱᱟ ᱞᱟᱹᱜᱤᱫ ᱦᱚᱸ ᱠᱟᱛᱷᱟ ᱨᱟᱠᱟᱵ ᱞᱟᱹᱠᱛᱤ ᱠᱟᱱᱟ᱾ ᱩᱱᱟᱹᱜ ᱜᱮ ᱡᱩᱫᱤ ᱟᱯᱮ ᱯᱮ ᱢᱮᱱᱮᱫᱼᱟ ᱡᱮ ᱟᱵᱚ ᱯᱨᱚᱠᱨᱤᱛᱤ ᱯᱩᱡᱟᱹ ᱠᱟᱱᱟ ᱵᱚ, ᱟᱨ ᱥᱟᱹᱨᱤ ᱜᱮ ᱟᱵᱚ ᱫᱚ ᱯᱨᱚᱠᱨᱤᱛᱤ ᱯᱩᱡᱟᱹ ᱠᱟᱱ ᱜᱮᱭᱟ ᱵᱚᱱ, ᱡᱟᱦᱟᱱ ᱚᱱᱟ ᱫᱚ ᱱᱳ ᱰᱟᱣᱩᱴ ᱡᱮ ᱟᱵᱚ ᱠᱟᱱ ᱜᱮᱭᱟ ᱵᱚᱱ ᱯᱨᱚᱠᱨᱤᱛᱤ ᱯᱩᱡᱟᱹ, ᱟᱨ ᱢᱩᱨᱛᱤ ᱫᱚ ᱵᱟᱝ ᱵᱚᱸᱜᱟ ᱞᱟᱹᱠᱛᱤ ᱠᱟᱱᱟ᱾ ᱢᱮᱱᱠᱷᱟᱱ ᱟᱵᱚᱨᱮᱱ ᱢᱟᱦᱟᱯᱩᱨᱩᱥ ᱡᱮ ᱡᱟᱦᱟᱸᱭ ᱫᱤᱥᱚᱢ ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱪᱮᱫᱟᱜ ᱵᱚᱱ ᱵᱚᱸᱜᱟ ᱟᱠᱚ ᱠᱟᱱᱟ? ᱚᱱᱟ ᱨᱮᱱᱟᱜ ᱦᱚᱸ ᱚᱡᱮ ᱢᱮᱱᱟᱜᱼᱟ᱾ ᱚᱱᱠᱟᱜᱮ ᱩᱱᱠᱩ ᱠᱩᱠᱞᱤ ᱠᱚ ᱫᱚᱦᱚ ᱠᱟᱜ ᱛᱟᱦᱮᱱᱟ ᱡᱮ ᱢᱤᱫ ᱯᱟᱹᱨᱤᱥ ᱨᱮᱠᱚ ᱵᱟᱯᱞᱟᱜ ᱠᱟᱱᱟ ᱩᱲᱤᱥᱥᱟ ᱨᱮᱱ ᱫᱚ, ᱟᱞᱮ ᱥᱮᱫ ᱫᱚ ᱢᱤᱫ ᱯᱟᱹᱨᱤᱥ ᱨᱮᱫᱚ ᱵᱟᱞᱮ ᱵᱟᱯᱞᱟᱜ ᱠᱟᱱᱟ, ᱱᱚᱣᱟ ᱤᱭᱟᱹᱛᱮ ᱟᱞᱮ ᱫᱚ ᱚᱞᱪᱤᱠᱤ ᱵᱟᱞᱮ ᱠᱩᱥᱤᱭᱟᱜ ᱠᱟᱱᱟ᱾ ᱵᱩᱡᱽ ᱫᱟᱲᱮᱭᱟᱜ ᱠᱮᱭᱟ ᱵᱚᱱ ᱠᱟᱱ ᱜᱮᱭᱟ ᱵᱚᱱ ᱡᱮ ᱚᱠᱟ ᱞᱮᱠᱟᱱ ᱠᱩᱠᱞᱤ ᱠᱟᱱᱟ ᱱᱚᱣᱟ ᱫᱚ, ᱚᱞᱪᱤᱠᱤ ᱥᱟᱞᱟᱜ ᱡᱟᱦᱟᱱ ᱡᱚᱱᱚᱲᱟᱣ ᱜᱮ ᱵᱟᱹᱱᱩᱜᱼᱟ᱾ ᱦᱮᱸ, ᱟᱨ ᱱᱚᱣᱟ ᱩᱱᱠᱩ ᱵᱟᱰᱟᱭ ᱞᱟᱹᱠᱛᱤ ᱠᱟᱱᱟ ᱡᱮ ᱜᱚᱴᱟ ᱜᱮ ᱢᱤᱫ ᱯᱟᱹᱨᱤᱥ ᱨᱮ ᱵᱟᱯᱞᱟ ᱫᱚ ᱟᱵᱚᱣᱟᱜ ᱫᱚ ᱵᱟᱝ ᱜᱟᱱᱚᱜᱼᱟ᱾ ᱩᱲᱤᱥᱥᱟ ᱥᱮᱫ ᱦᱚᱸ ᱵᱟᱝ ᱜᱟᱱᱚᱜᱼᱟ, ᱱᱚᱛᱮ ᱦᱚᱸ ᱵᱟᱝ ᱜᱟᱱᱚᱜᱼᱟ᱾ ᱦᱮᱸ, ᱟᱨ ᱢᱤᱫ ᱵᱟᱨ ᱡᱩᱫᱤ ᱚᱱᱠᱟ ᱠᱚ ᱵᱷᱩᱞ ᱟᱠᱟᱫᱼᱟ, ᱚᱱᱟ ᱫᱚ ᱡᱩᱫᱟᱹ ᱠᱟᱛᱷᱟ ᱠᱟᱱᱟ᱾ ᱚᱱᱠᱟᱜᱮ ᱩᱲᱤᱥᱥᱟ ᱨᱮᱱ ᱫᱚ ᱥᱮᱛᱟ ᱥᱟᱶ ᱠᱚ ᱵᱟᱯᱞᱟ ᱞᱟᱦᱟ ᱠᱚᱣᱟ ᱠᱩᱲᱤ ᱜᱤᱫᱽᱨᱟᱹ᱾ ᱛᱚ ᱥᱮᱛᱟ ᱥᱟᱶ ᱪᱮᱫ ᱞᱟᱹᱜᱤᱫ ᱠᱚ ᱵᱟᱯᱞᱟ ᱠᱚᱣᱟ, ᱚᱱᱟ ᱡᱩᱫᱟᱹ ᱠᱟᱛᱷᱟ ᱠᱟᱱᱟ᱾ ᱚᱱᱟ ᱟᱹᱨᱤᱪᱟᱹᱞᱤ ᱵᱟᱰᱟᱭ ᱞᱟᱹᱠᱛᱤ ᱠᱟᱱᱟ᱾ ᱛᱚ ᱟᱹᱨᱤᱪᱟᱹᱞᱤ ᱵᱟᱰᱟᱭ ᱵᱟᱹᱱᱩᱜ ᱛᱟᱯᱮᱭᱟ, ᱟᱨ ᱱᱚᱣᱟ ᱢᱟ ᱟᱹᱨᱤᱪᱟᱹᱞᱤ ᱨᱮᱱᱟᱜ ᱠᱩᱠᱞᱤ ᱜᱮᱯᱮ ᱠᱩᱞᱤᱭᱮᱫᱼᱟ, ᱠᱷᱟᱹᱞᱤ ᱚᱞᱪᱤᱠᱤ ᱨᱮᱱᱟᱜ ᱠᱩᱠᱞᱤ ᱫᱚ ᱩᱠᱩᱨ ᱯᱮ ᱠᱩᱞᱤᱭᱮᱫᱼᱟ? ᱚᱱᱠᱟᱜᱮ ᱩᱱᱠᱩ ᱠᱚ ᱢᱮᱱ ᱠᱟᱜᱼᱟ, ᱟᱹᱞᱤᱧ ᱟᱹᱵᱤᱱ ᱠᱚ ᱨᱚᱲᱟ ᱚᱱᱛᱮ ᱫᱚ, ᱱᱚᱛᱮ ᱫᱚ ᱵᱟᱞᱮ ᱨᱚᱲᱟ᱾ ᱛᱚ ᱟᱵᱚ ᱦᱚᱸᱛᱚ ᱟᱹᱞᱤᱧ ᱟᱹᱵᱤᱱ ᱵᱚᱱ ᱨᱚᱲ ᱜᱮᱭᱟ᱾ ᱟᱫᱚ ᱟᱵᱚ ᱫᱚ ᱥᱟᱹᱜᱟᱹᱭ ᱨᱮᱵᱚᱱ ᱨᱚᱲᱟ ᱱᱚᱛᱮ ᱥᱟᱱᱛᱟᱲ ᱯᱟᱨᱜᱟᱱᱟ ᱥᱮᱫ ᱫᱚ᱾ ᱢᱮᱱᱠᱷᱟᱱ ᱚᱱᱛᱮᱱ ᱠᱚᱦᱚᱸ ᱠᱚ ᱢᱮᱱᱮᱫᱼᱟ, ᱟᱨ ᱡᱟᱦᱟᱸᱭ ᱵᱷᱟᱥᱟ ᱵᱳᱭᱜᱟᱱᱤᱠ ᱠᱟᱱᱟ ᱠᱚ, ᱡᱟᱦᱟᱸᱭ ᱟᱵᱚᱨᱮᱱ, ᱡᱟᱦᱟᱸᱭ ᱟᱵᱚᱣᱟᱜ ᱯᱟᱹᱨᱥᱤ ᱡᱟᱦᱟᱸᱭ ᱠᱚ ᱵᱟᱰᱟᱭ ᱛᱟᱵᱚᱱᱟ, ᱯᱟᱹᱨᱥᱤ ᱨᱮᱱᱟᱜ ᱠᱚ ᱠᱷᱚᱸᱫᱽᱨᱚᱝᱮᱫᱼᱟ, ᱩᱱᱠᱩ ᱠᱚ ᱢᱮᱱᱮᱫᱼᱟ ᱡᱮ ᱟᱹᱞᱤᱧ ᱟᱹᱵᱤᱱ ᱫᱚ ᱥᱟᱹᱜᱟᱹᱭ ᱨᱮᱜᱮ ᱨᱚᱲ ᱞᱟᱹᱠᱛᱤ ᱠᱟᱱᱟ, ᱚᱱᱛᱮ ᱠᱚ ᱨᱚᱲᱮᱫᱼᱟ, ᱚᱱᱟ ᱫᱚᱠᱚ ᱵᱷᱩᱞᱮᱫᱼᱟ ᱠᱚ᱾ ᱟᱨ ᱦᱮᱸ, ᱩᱱᱠᱩ ᱫᱚ ᱡᱟᱦᱟᱸᱭ ᱨᱮᱥᱯᱮᱠᱴ ᱞᱟᱹᱜᱤᱫ ᱥᱮ ᱥᱚᱱᱢᱟᱱ ᱮᱢ ᱞᱟᱹᱜᱤᱫ ᱚᱱᱟ ᱫᱚᱠᱚ ᱨᱚᱲ ᱛᱟᱦᱮᱱᱟᱠᱚ᱾ ᱛᱚ ᱱᱚᱝᱠᱟᱱᱟᱜ ᱠᱟᱛᱷᱟ ᱠᱟᱱᱟ᱾ ᱛᱚ ᱱᱚᱣᱟ ᱦᱚᱸ ᱚᱞᱪᱤᱠᱤ ᱥᱟᱞᱟᱜ ᱨᱤᱞᱮᱴ ᱥᱮ ᱚᱞᱪᱤᱠᱤ ᱥᱟᱞᱟᱜ ᱡᱚᱱᱚᱲᱟᱣ ᱠᱚᱥᱪᱮᱱ ᱫᱚ ᱵᱟᱝ ᱠᱟᱱᱟ᱾ ᱩᱱᱠᱩ ᱠᱚ ᱢᱮᱱᱮᱫᱼᱟ ᱡᱮ ᱩᱲᱤᱥᱥᱟ ᱥᱮᱫ ᱨᱮᱱ ᱫᱚ ᱟᱭᱳ ᱠᱚ ᱨᱚᱲᱟ, ᱱᱚᱛᱮ ᱫᱚ ᱜᱚᱜᱚ ᱞᱮ ᱨᱚᱲᱟ᱾ ᱛᱚ ᱡᱟᱦᱟᱱᱟᱜ ᱜᱮᱢ ᱨᱚᱲ, ᱟᱢ ᱫᱚ ᱚᱞᱪᱤᱠᱤ ᱛᱮ ᱚᱞ ᱢᱮᱥᱮ, ᱚᱞᱪᱤᱠᱤ ᱛᱮ ᱟᱭᱳ ᱦᱚᱸ ᱨᱚᱲᱚᱜ ᱜᱮᱭᱟ, ᱜᱚᱜᱚ ᱦᱚᱸ ᱨᱚᱲᱚᱜ ᱜᱮᱭᱟ᱾ ᱚᱞᱚᱜᱚᱜ ᱜᱮᱭᱟ᱾ ᱚᱱᱠᱟᱜᱮ ᱩᱱᱠᱩ ᱠᱚ ᱢᱮᱱᱮᱫᱼᱟ ᱢᱮᱫ ᱫᱟᱜᱽ, ᱱᱚᱝᱠᱟ ᱚᱱᱛᱮ ᱫᱚᱠᱚ ᱨᱚᱲᱟ ᱟᱨ ᱚᱞ ᱦᱚᱸᱠᱚ ᱚᱞᱟ ᱢᱮᱫ ᱫᱟᱜᱽ᱾ ᱚᱞ ᱪᱤᱠᱤᱛᱮ ᱢᱮᱫ ᱚᱞᱚᱜ ᱠᱟᱱᱟ, ᱫᱟᱜᱽ ᱚᱞᱚᱜ ᱠᱟᱱᱟ, ᱢᱮᱱᱠᱷᱟᱱ ᱤᱧ ᱯᱩᱨᱟᱹᱯᱩᱨᱤ ᱟᱯᱮᱧ ᱞᱟᱹᱭ ᱟᱯᱮ ᱠᱟᱱᱟ ᱡᱮ ᱢᱮᱫ ᱟᱨ ᱫᱟᱜᱽ ᱫᱚ ᱵᱟᱝ ᱚᱞᱚᱜ ᱠᱟᱱᱟ᱾ ᱢᱮᱫ ᱮᱢ ᱚᱞ ᱠᱷᱟᱡ ᱢᱮᱫ ᱦᱚᱸ ᱚᱞᱚᱜᱼᱟ, ᱢᱮᱫ ᱮᱢ ᱚᱞ ᱠᱷᱟᱡ ᱢᱮᱫ ᱦᱚᱸ ᱚᱞᱚᱜᱼᱟ, ᱫᱟᱜᱽ ᱮᱢ ᱚᱞ ᱠᱷᱟᱡ ᱫᱟᱜᱽ ᱦᱚᱸ ᱚᱞᱚᱜᱼᱟ ᱟᱨ ᱫᱟᱜ ᱮᱢ ᱚᱞ ᱠᱷᱟᱡ ᱫᱟᱜ ᱦᱚᱸ ᱚᱞᱚᱜᱼᱟ᱾ ᱢᱮᱱᱠᱷᱟᱱ ᱵᱟᱰᱟᱭ ᱵᱟᱹᱱᱩᱜ ᱛᱟᱯᱮᱭᱟ᱾ ᱱᱚᱣᱟ ᱞᱟᱹᱜᱤᱫ ᱫᱚ ᱵᱟᱰᱟᱭ ᱦᱩᱭᱩᱜᱼᱟ᱾ ᱡᱟᱦᱟᱸᱴᱟᱜ ᱯᱟᱹᱨᱥᱤ ᱨᱮᱱᱟᱜ ᱪᱤᱠᱤ ᱜᱮ ᱚᱱᱟ ᱥᱮ ᱞᱤᱯᱤ ᱜᱮ, ᱚᱱᱟ ᱵᱟᱰᱟᱭ ᱦᱩᱭᱩᱜ ᱛᱟᱢᱟ ᱡᱮ ᱚᱠᱟ ᱞᱮᱠᱟ ᱚᱞᱚᱜᱼᱟ, ᱚᱠᱟᱴᱟᱜ ᱚᱠᱠᱷᱚᱨ ᱫᱚ ᱚᱠᱟᱴᱟᱜ ᱞᱟᱹᱜᱤᱫ ᱵᱮᱵᱚᱦᱟᱨᱚᱜᱼᱟ᱾ ᱚᱱᱟ ᱡᱩᱫᱤ ᱵᱟᱢ ᱵᱟᱰᱟᱭᱟ, ᱛᱚ ᱟᱢ ᱫᱚ ᱡᱟᱦᱟᱸ ᱛᱤᱥ ᱫᱚ ᱫᱮᱵᱽᱱᱟᱜᱽᱨᱤ ᱦᱚᱸ ᱠᱷᱟᱨᱟᱯ ᱜᱮᱢ ᱢᱟᱱᱟᱣᱟ᱾ ᱪᱮᱫᱟᱜ ᱥᱮ ᱫᱮᱵᱽᱱᱟᱜᱽᱨᱤ ᱨᱮᱦᱚᱸ ᱟᱹᱰᱤ ᱜᱟᱱ ᱦᱚᱲ ᱬᱚ ᱟᱨ ᱱᱚ ᱵᱟᱠᱚ ᱵᱟᱰᱟᱭᱟ, ᱚᱠᱟ ᱴᱷᱮᱡ ᱫᱚ ᱬᱚ ᱟᱨ ᱚᱠᱟ ᱴᱷᱮᱡ ᱫᱚ ᱱᱚ, ᱟᱨ ᱚᱠᱟᱴᱟᱜ ᱫᱚ ᱬᱚ ᱠᱚ ᱢᱮᱛᱟᱜᱼᱟ, ᱚᱠᱟᱴᱟᱜ ᱫᱚ ᱱᱚ ᱠᱚ ᱢᱮᱛᱟᱜᱼᱟ᱾ ᱢᱩᱨᱫᱷᱚᱱᱱᱚ ᱫᱚ ᱬᱚ ᱠᱚ ᱢᱮᱛᱟᱜᱼᱟ ᱟᱨ ᱫᱚᱱᱛᱚ ᱱᱚ ᱫᱚ ᱱᱚ ᱠᱚ ᱢᱮᱛᱟᱜᱼᱟ᱾ ᱢᱮᱱᱠᱷᱟᱱ ᱠᱚ, ᱠᱷᱚ, ᱜᱚ, ᱜᱷᱚ, ᱝᱚ ᱚᱱᱠᱟᱜᱮ ᱱᱚ ᱜᱮᱠᱚ ᱯᱟᱲᱦᱟᱣᱟ, ᱵᱟᱱᱟᱨ ᱜᱮ ᱱᱚ ᱜᱮᱠᱚ ᱯᱟᱲᱦᱟᱣᱟ᱾ ᱛᱚ ᱡᱩᱫᱤ ᱚᱱᱟ ᱵᱟᱢ ᱵᱟᱲᱟᱭᱟ, ᱛᱚ ᱡᱟᱦᱟᱸ ᱦᱤᱱᱫᱤ ᱠᱟᱱᱟ, ᱦᱤᱱᱫᱤ ᱨᱮᱱᱟᱜ ᱟᱹᱰᱤᱜᱟᱱ ᱵᱟᱢ ᱚᱞ ᱫᱟᱲᱮᱭᱟᱜᱼᱟ᱾ ᱬᱚ ᱟᱨ ᱱᱚ ᱨᱮᱱᱟᱜ ᱛᱚᱯᱷᱟᱛ ᱵᱟᱢ ᱵᱟᱲᱟᱭ ᱠᱷᱟᱡ, ᱟᱹᱰᱤᱜᱟᱱ ᱴᱷᱮᱡ ᱡᱮᱢᱚᱱ ᱫᱮᱱᱤᱠ ᱡᱟᱜᱽᱨᱚᱬ, ᱱᱚᱣᱟ ᱢᱤᱫᱴᱮᱱ ᱯᱮᱯᱟᱨ ᱠᱟᱱᱟ, ᱰᱮᱞᱤ ᱱᱤᱭᱩᱡᱽ ᱯᱮᱯᱟᱨ ᱠᱟᱱᱟ᱾ ᱟᱹᱰᱤᱜᱟᱱ ᱦᱚᱲ ᱱᱚᱝᱠᱟ ᱠᱚ ᱢᱮᱱ ᱛᱟᱦᱮᱱᱟ ᱫᱮᱱᱤᱠ ᱡᱟᱜᱽᱨᱚᱱ, ᱢᱮᱱᱠᱷᱟᱱ ᱡᱟᱜᱽᱨᱚᱱ ᱫᱚ ᱵᱟᱝ ᱦᱩᱭᱩᱜᱼᱟ, ᱡᱟᱜᱽᱨᱚᱱ, ᱪᱮᱫᱟᱜ ᱥᱮ ᱚᱸᱰᱮ ᱢᱩᱨᱫᱷᱚᱱᱱᱚ ᱢᱮᱱᱟᱜᱼᱟ᱾ ᱛᱚ ᱱᱚᱜᱼᱚ ᱱᱚᱝᱠᱟ ᱡᱮ ᱟᱢ ᱵᱟᱰᱟᱭ ᱵᱟᱝ ᱛᱟᱦᱮᱱ ᱛᱟᱢᱟ, ᱛᱚ ᱟᱢ ᱚᱞ ᱦᱚᱸ ᱵᱟᱢ ᱚᱞ ᱫᱟᱲᱮᱭᱟᱜᱼᱟ ᱚᱠᱟᱴᱟᱜ ᱯᱟᱹᱨᱥᱤ, ᱟᱨ ᱢᱟᱱᱮ ᱯᱩᱥᱴᱟᱹᱣ ᱨᱚᱲ ᱦᱚᱸ ᱵᱟᱢ ᱨᱚᱲ ᱫᱟᱲᱮᱭᱟᱜᱼᱟ᱾ ᱟᱨᱮᱢ ᱢᱮᱱᱟ ᱡᱮ ᱚᱱᱟ ᱨᱮᱱᱟᱜ ᱞᱤᱯᱤ ᱜᱮ ᱵᱟᱹᱲᱤᱡ ᱜᱮᱭᱟ, ᱢᱮᱱᱠᱷᱟᱱ ᱞᱤᱯᱤ ᱫᱚ ᱵᱟᱝ ᱵᱟᱹᱲᱤᱡᱼᱟ, ᱟᱢᱟᱜ ᱵᱟᱰᱟᱭ ᱵᱟᱹᱱᱩᱜ ᱛᱟᱢᱟ᱾ ᱛᱚ ᱚᱱᱮ ᱚᱱᱠᱟ ᱜᱮ ᱟᱯᱮᱭᱟᱜ ᱵᱟᱰᱟᱭ ᱵᱟᱹᱱᱩᱜ ᱛᱟᱯᱮᱭᱟ, ᱟᱨ ᱠᱷᱟᱡ ᱫᱚ ᱥᱟᱱᱟᱢᱟᱜ ᱚᱞᱚᱜ ᱜᱮᱭᱟ᱾ ᱚᱱᱠᱟᱜᱮ ᱩᱱᱠᱩ ᱠᱚ ᱞᱟᱹᱭ ᱠᱟᱫ ᱛᱟᱦᱮᱸᱫ, ᱚᱞ ᱪᱤᱠᱤ ᱨᱮᱭᱟᱜ ᱥᱟᱨᱴᱤᱯᱷᱤᱠᱮᱴ ᱫᱚ ᱡᱷᱟᱲᱠᱷᱚᱸᱰ ᱤᱭᱩᱱᱤᱵᱷᱟᱨᱥᱤᱴᱤ ᱠᱷᱚᱱ ᱪᱮᱫᱟᱜ ᱵᱟᱝ ᱧᱟᱢᱚᱜ ᱠᱟᱱᱟ? ᱛᱚ ᱱᱚᱣᱟ ᱪᱮᱫᱟᱜ ᱵᱟᱝ ᱧᱟᱢᱚᱜ ᱠᱟᱱᱟ, ᱚᱱᱟ ᱡᱩᱫᱟᱹ ᱠᱟᱛᱷᱟ ᱠᱟᱱᱟ᱾ ᱚᱞ ᱪᱤᱠᱤ ᱥᱟᱞᱟᱜ ᱫᱚ ᱪᱮᱫ ᱨᱤᱞᱮᱴ ᱢᱮᱱᱟᱜᱼᱟ? ᱚᱞ ᱪᱤᱠᱤ ᱨᱮᱱᱟᱜ ᱯᱟᱲᱦᱟᱣ ᱦᱩᱭ ᱞᱮᱱ ᱠᱷᱟᱡ ᱜᱮ ᱧᱟᱢᱚᱜᱼᱟ᱾ ᱱᱤᱛᱚᱜ ᱢᱟ ᱚᱞ ᱪᱤᱠᱤ ᱨᱮᱱᱟᱜ ᱯᱟᱲᱦᱟᱣ ᱦᱩᱭ ᱜᱮ ᱵᱟᱝ ᱦᱩᱭ ᱠᱟᱱ ᱦᱳ᱾ ᱱᱤᱛ ᱢᱟ ᱫᱮᱣᱱᱟᱜᱽᱨᱤ ᱛᱮᱜᱮ ᱯᱟᱲᱦᱟᱣ ᱦᱩᱭᱩᱜ ᱠᱟᱱ᱾ ᱛᱚ ᱫᱮᱣᱱᱟᱜᱽᱨᱤ ᱛᱮ ᱯᱟᱲᱦᱟᱣ ᱠᱟᱛᱮ ᱦᱚᱸ ᱫᱮᱣᱱᱟᱜᱽᱨᱤ ᱨᱮᱱᱟᱜ ᱥᱟᱨᱴᱤᱯᱷᱤᱠᱮᱴ ᱫᱚ ᱵᱟᱝ ᱧᱟᱢᱚᱜ ᱠᱟᱱᱟ, ᱱᱚᱣᱟ ᱫᱚ ᱫᱤᱥᱟᱹ ᱫᱚᱦᱚᱭ ᱯᱮ᱾ ᱱᱚᱣᱟ ᱫᱚ ᱥᱟᱱᱛᱟᱞᱤ ᱨᱮᱱᱟᱜ ᱥᱟᱨᱴᱤᱯᱷᱤᱠᱮᱴ ᱧᱟᱢᱚᱜ ᱠᱟᱱᱟ᱾ ᱦᱮᱸ, ᱚᱱᱟ ᱥᱟᱱᱛᱟᱞᱤ ᱨᱮᱱᱟᱜ ᱥᱟᱨᱴᱤᱯᱷᱤᱠᱮᱴ ᱛᱮ ᱨᱮ ᱫᱮᱣᱱᱟᱜᱽᱨᱤ ᱛᱮ ᱚᱞ ᱛᱟᱦᱮᱱ ᱠᱟᱱᱟ᱾ ᱛᱚ ᱟᱵᱚ ᱡᱩᱫᱤ ᱱᱤᱛᱚᱜ ᱚᱞ ᱪᱤᱠᱤ ᱛᱮᱵᱚᱱ ᱯᱟᱲᱦᱟᱜᱼᱟ, ᱛᱚ ᱟᱵᱚᱣᱟᱜ ᱥᱟᱱᱛᱟᱞᱤ ᱨᱮᱱᱟᱜ ᱥᱟᱨᱴᱤᱯᱷᱤᱠᱮᱴ ᱛᱮ ᱚᱞ ᱪᱤᱠᱤ, ᱟᱵᱚᱣᱟᱜ ᱥᱟᱱᱛᱟᱞᱤ ᱨᱮᱱᱟᱜ ᱥᱟᱨᱴᱤᱯᱷᱤᱠᱮᱴ ᱨᱮ ᱚᱞ ᱪᱤᱠᱤ ᱛᱮ ᱚᱞ ᱛᱟᱦᱮᱱᱟ᱾ ᱱᱤᱭᱟᱹ ᱜᱮ ᱵᱷᱮᱜᱟᱨ ᱫᱚ ᱦᱩᱭᱩᱜᱼᱟ, ᱟᱨ ᱡᱟᱦᱟᱱᱟᱜ ᱫᱚ ᱵᱟᱝ ᱦᱩᱭᱩᱜᱼᱟ᱾ ᱟᱨ ᱪᱮᱫ ᱦᱩᱭᱩᱜᱼᱟ ᱡᱮ ᱚᱱᱟ ᱥᱟᱨᱴᱤᱯᱷᱤᱠᱮᱴ ᱦᱚᱸ ᱩᱨᱩᱢᱚᱜᱼᱟ ᱱᱤᱛ ᱫᱚ, ᱡᱮ ᱟᱢ ᱫᱚ ᱚᱱᱟ ᱫᱚ ᱚᱞ ᱪᱤᱠᱤ ᱨᱮᱱᱟᱜ ᱥᱟᱨᱴᱤᱯᱷᱤᱠᱮᱴ ᱠᱟᱱ ᱛᱟᱢᱟ᱾ ᱪᱮᱫᱟᱜ ᱥᱮ ᱟᱢ ᱚᱞ ᱪᱤᱠᱤ ᱛᱮ ᱚᱞ ᱛᱟᱦᱮᱱ ᱛᱟᱢᱟ, ᱟᱨ ᱱᱤᱛᱚᱜ ᱢᱟ ᱫᱮᱣᱱᱟᱜᱽᱨᱤ ᱛᱮ ᱚᱞ ᱛᱟᱦᱮᱱ ᱠᱟᱱ, ᱛᱚ ᱦᱤᱱᱫᱤ ᱞᱮᱠᱟ ᱜᱮ ᱵᱩᱡᱷᱟᱹᱜ ᱠᱟᱱᱟ᱾ ᱛᱚ ᱱᱚᱝᱠᱟᱱᱟᱜ ᱠᱟᱛᱷᱟ ᱠᱟᱱᱟ᱾ ᱟᱨ ᱚᱱᱟ ᱥᱟᱶᱛᱮ ᱟᱨ ᱠᱚ ᱠᱚᱥᱪᱮᱱ ᱟᱠᱟᱫᱼᱟ ᱠᱚ ᱟᱹᱰᱤᱜᱟᱱ, ᱩᱲᱤᱥᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮ ᱚᱞᱪᱤᱠᱤ ᱫᱚ ᱪᱮᱫᱟᱜ ᱵᱟᱹᱱᱩᱜᱼᱟ? ᱛᱚ ᱚᱸᱰᱮ ᱵᱟᱠᱚ ᱞᱟᱹᱜᱩ ᱦᱚᱪᱚ ᱠᱟᱫᱟ, ᱱᱤᱛ ᱩᱱᱠᱩ ᱠᱩᱨᱩᱢᱩᱴᱩ ᱨᱮ ᱢᱮᱱᱟᱜ ᱠᱚᱣᱟ᱾ ᱚᱱᱠᱟ ᱠᱷᱟᱡ ᱢᱟ ᱫᱮᱵᱽᱱᱟᱜᱽᱨᱤ ᱟᱵᱚ ᱱᱚᱰᱮ ᱟᱹᱰᱤ ᱫᱤᱱ ᱠᱷᱚᱱ ᱵᱚᱱ ᱯᱟᱲᱦᱟᱜ ᱠᱟᱱᱟ᱾ ᱛᱚ ᱱᱚᱰᱮᱱᱟᱜ ᱟᱹᱰᱤᱜᱟᱱ ᱫᱮᱵᱽᱱᱟᱜᱽᱨᱤ ᱛᱮ ᱟᱵᱚ ᱟᱭᱢᱟ ᱡᱤᱱᱤᱥ ᱱᱚᱰᱮ ᱵᱟᱝ ᱦᱩᱭ ᱟᱠᱟᱱ ᱛᱟᱵᱚᱱᱟ, ᱟᱹᱰᱤᱜᱟᱱ ᱡᱤᱱᱤᱥ ᱱᱚᱰᱮ ᱵᱟᱝ ᱦᱩᱭ ᱟᱠᱟᱱ ᱛᱟᱵᱚᱱᱟ᱾ ᱪᱮᱫᱟᱜ ᱥᱮ ᱩᱱᱟᱹᱜ ᱫᱤᱱ ᱠᱷᱚᱱ 1 ᱠᱷᱚᱱ 5 ᱫᱷᱟᱹᱵᱤᱡ ᱥᱮ ᱪᱮᱛᱟᱱ ᱥᱮ ᱩᱠᱩᱨ ᱦᱩᱭ ᱠᱟᱱᱟ, ᱥᱟᱱᱛᱟᱞᱤ ᱯᱟᱲᱦᱟᱣ ᱦᱩᱭ ᱠᱟᱱᱟ? ᱵᱟᱝ ᱦᱩᱭ ᱠᱟᱱᱟ᱾ ᱦᱟᱱᱛᱮ ᱡᱟᱦᱟᱸ BA, MA ᱥᱮᱫ ᱜᱮ ᱟᱢᱛᱮ ᱡᱩᱫᱤᱢ ᱯᱟᱲᱦᱟᱜ ᱠᱷᱟᱱ ᱯᱟᱲᱦᱟᱜ, ᱟᱨ ᱠᱷᱟᱡ ᱫᱚ ᱚᱱᱠᱟ ᱫᱚ ᱡᱟᱦᱟᱱᱟᱜ ᱩᱱᱟᱹᱜ ᱢᱚᱡᱽ ᱵᱮᱵᱚᱥᱛᱷᱟ ᱫᱚ ᱵᱟᱝ ᱛᱟᱦᱮᱸ ᱠᱟᱱᱟ᱾ ᱪᱮᱫᱟᱜ ᱵᱟᱝ ᱛᱟᱦᱮᱸ ᱠᱟᱱᱟ? ᱫᱮᱵᱽᱱᱟᱜᱽᱨᱤ ᱛᱮ ᱟᱵᱚ ᱵᱚᱱ ᱯᱟᱲᱦᱟᱜ ᱠᱟᱱ ᱛᱟᱦᱮᱸᱫ, ᱟᱨ ᱯᱮ ᱢᱮᱱᱮᱫᱼᱟ ᱫᱮᱵᱽᱱᱟᱜᱽᱨᱤ ᱛᱮᱵᱚᱱ ᱯᱟᱲᱦᱟᱣ ᱞᱮᱱᱠᱷᱟᱡ ᱜᱮ ᱡᱟᱦᱟᱱᱟᱜ ᱦᱩᱭᱩᱜᱼᱟ, ᱛᱚ ᱩᱠᱩᱨ ᱦᱩᱭᱩᱜ ᱠᱟᱱ ᱛᱟᱦᱮᱸᱫ? ᱪᱮᱫ ᱦᱚᱸ ᱵᱟᱝ ᱦᱩᱭᱩᱜ ᱠᱟᱱ ᱛᱟᱦᱮᱱᱟ᱾ ᱱᱤᱛᱚᱜ ᱚᱞᱪᱤᱠᱤ ᱛᱮ ᱯᱟᱲᱦᱟᱣ ᱵᱚ ᱢᱮᱱᱮᱫ ᱛᱮ ᱱᱤᱛᱚᱜ 1 ᱠᱷᱚᱱ 5 ᱫᱷᱟᱹᱵᱤᱡ ᱥᱟᱱᱛᱟᱞᱤ ᱯᱟᱲᱦᱟᱣ ᱠᱚ ᱢᱮᱱᱮᱫ ᱛᱟᱵᱚᱱᱟ᱾ ᱛᱚ ᱱᱚᱜᱼᱚ ᱱᱚᱝᱠᱟᱱᱟᱜ ᱱᱚᱣᱟ ᱠᱩᱠᱞᱤ ᱦᱚᱸ ᱮᱠᱫᱚᱢ ᱵᱮᱠᱟᱨ ᱠᱩᱠᱞᱤ ᱠᱟᱱ ᱛᱟᱠᱚᱣᱟ᱾ ᱛᱚ ᱱᱚᱜᱼᱚ ᱱᱚᱝᱠᱟᱱᱟᱜ ᱟᱹᱰᱤ ᱵᱚᱠᱟ ᱵᱚᱠᱟ ᱠᱩᱠᱞᱤ ᱠᱚ ᱫᱚᱦᱚ ᱟᱠᱟᱫᱼᱟ᱾ ᱩᱱᱠᱩ ᱠᱚ ᱢᱮᱱᱮᱫᱼᱟ ᱡᱮ ᱥᱤᱫᱩ ᱠᱟᱹᱱᱦᱩ ᱥᱟᱶᱛᱮ ᱨᱚᱜᱷᱩᱱᱟᱛᱷ ᱢᱩᱨᱢᱩ ᱫᱚ ᱪᱟᱜ ᱠᱚ ᱫᱚᱦᱚᱭᱮᱫᱮ ᱠᱟᱱᱟ᱾ ᱛᱚ ᱥᱤᱫᱩ ᱠᱟᱹᱱᱦᱩ ᱥᱟᱶᱛᱮ ᱡᱚᱠᱷᱚᱱ ᱢᱚᱦᱟᱛᱢᱟ ᱜᱟᱱᱫᱷᱤ ᱠᱚ ᱫᱚᱦᱚᱭᱮᱭᱟ, ᱵᱷᱚᱜᱚᱛ ᱥᱤᱝ ᱠᱚ ᱫᱚᱦᱚᱭᱮᱭᱟ, ᱩᱱ ᱜᱷᱟᱹᱲᱤᱡ ᱫᱚ ᱡᱟᱦᱟᱱ ᱟᱯᱚᱛᱛᱤ ᱜᱮ ᱵᱟᱹᱱᱩᱜ ᱛᱟᱯᱮ᱾ ᱥᱤᱫᱩ ᱠᱟᱹᱱᱦᱩ ᱥᱟᱶᱛᱮ ᱡᱚᱠᱷᱚᱱ ᱡᱤᱥᱩ ᱢᱟᱹᱥᱤ ᱠᱚ ᱫᱚᱦᱚᱭᱮᱭᱟ ᱟᱨ ᱨᱟᱢᱠᱨᱤᱥᱱᱚ ᱯᱚᱨᱚᱢᱦᱚᱝᱥᱚ ᱠᱚ ᱫᱚᱦᱚᱭᱮᱭᱟ, ᱩᱱ ᱜᱷᱟᱹᱲᱤᱡ ᱫᱚ ᱡᱟᱦᱟᱱ ᱟᱯᱚᱛᱛᱤ ᱵᱟᱹᱱᱩᱜ ᱛᱟᱯᱮᱭᱟ᱾ ᱟᱨ ᱟᱵᱚᱨᱮᱱ ᱠᱚ ᱫᱚᱦᱚ ᱠᱮᱫ ᱠᱤᱱᱟ ᱢᱤᱫᱴᱷᱮᱱ ᱟᱨ ᱠᱚ ᱵᱚᱸᱜᱟᱣᱟᱜ ᱠᱤᱱᱟ ᱥᱮ ᱩᱱᱠᱤᱱᱟᱜ ᱯᱷᱳᱴᱳ ᱨᱮ ᱵᱟᱦᱟ ᱢᱟᱞᱟ ᱠᱚ ᱟᱨᱟᱣ ᱠᱮᱫᱼᱟ, ᱛᱚ ᱚᱱᱟ ᱨᱮᱫᱚ ᱟᱯᱚᱛᱛᱤ ᱢᱮᱱᱟᱜ ᱛᱟᱯᱮᱭᱟ᱾ ᱛᱚ ᱟᱯᱮ ᱢᱟ ᱟᱵᱚ ᱟᱵᱚ ᱜᱮᱯᱮ ᱵᱷᱮᱜᱟᱨᱮᱫ ᱵᱚᱱ᱾ ᱛᱚ ᱱᱚᱣᱟ ᱦᱚᱸ ᱮᱠᱫᱚᱢ ᱯᱷᱟᱞᱛᱩ ᱠᱚᱥᱪᱮᱱ ᱠᱟᱱᱟ᱾ ᱱᱚᱣᱟ ᱫᱚ ᱚᱞᱪᱤᱠᱤ ᱥᱟᱞᱟᱜ ᱡᱚᱯᱲᱟᱣ ᱫᱚ ᱵᱟᱹᱱᱩᱜᱼᱟ᱾ ᱚᱱᱠᱟᱜᱮ ᱟᱹᱰᱤᱜᱟᱱ ᱚᱱᱠᱟ ᱠᱚ ᱠᱚᱥᱪᱮᱱ ᱠᱚ ᱫᱚᱦᱚ ᱠᱟᱜᱼᱟ ᱡᱮ ᱚᱱᱛᱮ ᱨᱮᱱ ᱫᱚ ᱡᱟᱦᱮᱨ ᱛᱷᱟᱱ ᱨᱮ ᱦᱟᱹᱛᱤ ᱥᱟᱫᱚᱢ ᱠᱚ ᱫᱚᱦᱚᱭᱮᱫ ᱠᱚᱣᱟ, ᱢᱟᱹᱱᱢᱤ ᱦᱚᱸᱠᱚ ᱵᱮᱱᱟᱣᱮᱫ ᱠᱚᱣᱟ᱾ ᱛᱚ ᱢᱤᱫ ᱵᱟᱨ ᱴᱷᱮᱡ ᱠᱚ ᱵᱮᱱᱟᱣ ᱟᱠᱟᱫ ᱠᱚᱣᱟ, ᱚᱱᱟ ᱤᱧ ᱦᱚᱸᱧ ᱵᱟᱲᱟᱭ ᱜᱮᱭᱟ᱾ ᱛᱚ ᱱᱚᱣᱟ ᱫᱚ ᱚᱱᱛᱮᱱ ᱠᱚᱦᱚᱸ ᱦᱚᱲ ᱠᱚ ᱢᱮᱱᱮᱫᱼᱟ ᱡᱮ ᱵᱷᱩᱞ ᱜᱮᱭᱟ᱾ ᱦᱮᱸ, ᱦᱟᱹᱛᱤ ᱥᱟᱫᱚᱢᱟᱜ ᱫᱚ ᱦᱟᱸᱜ ᱵᱟᱹᱧ ᱢᱮᱱ ᱠᱮᱭᱟ, ᱪᱮᱫᱟᱜ ᱥᱮ ᱦᱟᱹᱛᱤ ᱥᱟᱫᱚᱢ ᱫᱚ ᱡᱟᱦᱮᱨ ᱟᱭᱳ ᱨᱮᱱ ᱞᱟᱹᱭ ᱟᱠᱚ ᱡᱮ ᱩᱱᱠᱩ ᱫᱚ ᱩᱱᱤ ᱨᱮᱱ ᱠᱟᱱᱟ ᱠᱚ ᱩᱱᱠᱩ ᱫᱚ᱾ ᱪᱮᱫᱟᱜ ᱥᱮ ᱟᱵᱚ ᱫᱚ ᱵᱤᱨ ᱵᱩᱨᱩ ᱨᱮᱱ ᱠᱟᱱᱟ ᱵᱚ, ᱟᱵᱚ ᱵᱤᱨ ᱵᱩᱨᱩ ᱨᱮᱱ ᱢᱟᱹᱞᱤᱠ ᱠᱟᱱᱟ ᱵᱚᱱ᱾ ᱛᱚ ᱟᱵᱚᱨᱮᱱ ᱵᱚᱸᱜᱟ ᱵᱩᱨᱩ ᱦᱚᱸ ᱵᱤᱨ ᱵᱩᱨᱩ ᱨᱮᱱ ᱢᱟᱹᱞᱤᱠ ᱠᱟᱱᱟ ᱠᱚ, ᱵᱤᱨ ᱵᱩᱨᱩ ᱨᱮᱱ ᱡᱤᱵᱽ ᱡᱤᱭᱟᱹᱞᱤ ᱨᱮᱱ ᱢᱟᱹᱞᱤᱠ ᱠᱟᱱᱟ ᱠᱚ, ᱚᱱᱟ ᱢᱟᱹᱞᱤᱠ ᱠᱟᱱᱟ ᱠᱚ, ᱚᱱᱟ ᱤᱭᱟᱹᱛᱮ ᱚᱸᱰᱮ ᱠᱚ ᱵᱮᱱᱟᱣ ᱠᱚ ᱛᱟᱦᱮᱱᱟ, ᱢᱮᱱᱠᱷᱟᱱ ᱢᱟᱹᱱᱢᱤᱭᱟᱜ ᱪᱤᱛᱟᱹᱨ ᱫᱚ ᱵᱟᱝ ᱛᱟᱦᱮᱱᱟ᱾ ᱛᱚ ᱚᱱᱟ ᱠᱚ ᱵᱷᱩᱞ ᱟᱠᱟᱫᱼᱟ, ᱚᱱᱟ ᱢᱟ ᱩᱱᱠᱩ ᱦᱚᱸᱠᱚ ᱢᱮᱱᱮᱫ ᱜᱮ, ᱥᱟᱱᱟᱢ ᱦᱚᱲ ᱠᱚ ᱢᱮᱱᱮᱫ ᱜᱮ᱾ ᱛᱚ ᱱᱚᱣᱟ ᱫᱚ ᱦᱟᱸᱜ ᱚᱞᱪᱤᱠᱤ ᱥᱟᱞᱟᱜ ᱫᱚ ᱡᱟᱦᱟᱱ ᱨᱤᱞᱮᱴ ᱫᱚ ᱵᱟᱹᱱᱩᱜᱼᱟ ᱱᱚᱣᱟ ᱠᱩᱠᱞᱤ ᱦᱚᱸ᱾ ᱚᱱᱠᱟᱜᱮ ᱩᱱᱠᱩ ᱠᱚ ᱢᱮᱱᱮᱫᱼᱟ ᱡᱮ ᱚᱱᱛᱮ ᱫᱚ ᱠᱟᱨᱛᱤᱠ ᱨᱮᱠᱚ ᱢᱟᱱᱟᱣᱟ ᱥᱚᱦᱨᱟᱭ ᱟᱨ ᱱᱚᱛᱮ ᱫᱚ ᱡᱟᱦᱟᱸ ᱯᱩᱥ ᱨᱮ᱾ ᱛᱚ ᱱᱚᱣᱟ ᱫᱚ ᱠᱩᱠᱞᱤ ᱠᱟᱱᱟ, ᱚᱞᱪᱤᱠᱤ ᱨᱮᱱᱟᱜ ᱡᱟᱦᱟᱱ ᱠᱩᱠᱞᱤ ᱜᱮ ᱵᱟᱝ ᱠᱟᱱᱟ ᱱᱚᱣᱟ᱾ ᱛᱚ ᱚᱱᱠᱟᱜᱮ ᱢᱟᱱᱮ ᱮᱴᱟᱜ ᱠᱩᱠᱞᱤ ᱮᱴᱟᱜ ᱨᱮᱯᱮ ᱫᱚᱦᱚᱭᱮᱫᱼᱟ᱾ ᱛᱚ ᱚᱱᱠᱟᱜᱮ ᱩᱱᱠᱩ ᱠᱚ ᱢᱮᱱ ᱟᱠᱟᱫᱼᱟ ᱡᱮ SPT act, SPT act ᱱᱚᱛᱮ ᱢᱟᱱᱮ ᱢᱮᱱᱟᱜᱼᱟ, ᱦᱟᱱᱛᱮ ᱫᱚ ᱵᱟᱹᱱᱩᱜᱼᱟ᱾ ᱛᱚ ᱚᱱᱠᱟ ᱢᱟ ᱟᱯᱮ ᱥᱟᱱᱟᱢ ᱯᱮ ᱵᱷᱮᱜᱟᱨ ᱪᱟᱵᱟ ᱵᱚᱱᱟ ᱯᱮ᱾ ᱵᱷᱟᱨᱚᱛ ᱫᱤᱥᱚᱢ ᱨᱮ ᱡᱮ ᱟᱵᱚ ᱵᱚᱱ ᱢᱮᱱ ᱛᱟᱦᱮᱱᱟ ᱡᱮ ᱢᱤᱫ ᱛᱮ ᱥᱟᱱᱟᱢ ᱵᱚ ᱛᱟᱦᱮᱱ ᱠᱟᱱᱟ, ᱡᱮ ᱚᱱᱮᱠᱛᱟ ᱢᱮ ᱮᱠᱛᱟ ᱱᱚᱰᱮ ᱫᱚ ᱢᱮᱱᱟᱜᱼᱟ᱾ ᱛᱚ ᱟᱯᱮ ᱢᱟ ᱵᱷᱟᱨᱚᱛ ᱫᱤᱥᱚᱢ ᱦᱚᱸᱯᱮ ᱨᱟᱹᱯᱩᱫ ᱩᱛᱟᱹᱨᱟᱯᱮ᱾ ᱪᱮᱫᱟᱜ ᱯᱮ ᱨᱟᱹᱯᱩᱫᱟ? ᱟᱯᱮ ᱯᱮ ᱢᱮᱱᱟ ᱵᱷᱟᱨᱚᱛ ᱫᱤᱥᱚᱢ ᱨᱮᱱᱟᱜ ᱯᱚᱪᱷᱤᱢ ᱨᱮᱫᱚ ᱜᱩᱡᱽᱨᱟᱴ ᱢᱮᱱᱟᱜᱼᱟ, ᱢᱮᱱᱠᱷᱟᱱ ᱯᱩᱨᱩᱵ ᱨᱮᱫᱚ ᱩᱠᱩᱨ ᱜᱩᱡᱽᱨᱟᱴ ᱫᱚ? ᱱᱚᱣᱟ ᱠᱟᱛᱷᱟ ᱯᱮ ᱢᱮᱱᱟ᱾ ᱪᱮᱫᱟᱜ ᱟᱵᱚ ᱫᱚᱵᱚ ᱢᱤᱫᱼᱟ? ᱩᱱᱠᱩ ᱢᱟᱠᱚ ᱡᱩᱫᱟᱹ ᱜᱮ᱾ ᱟᱯᱮ ᱯᱮ ᱢᱮᱱᱟ ᱟᱵᱚ ᱫᱚ ᱱᱚᱰᱮ ᱡᱷᱟᱲᱠᱷᱚᱸᱰ ᱠᱟᱱᱟ ᱵᱚᱱ, ᱛᱚ ᱜᱩᱡᱽᱨᱟᱴ ᱥᱮᱫ ᱫᱚ ᱩᱠᱩᱨ ᱡᱷᱟᱲᱠᱷᱚᱸᱰ? ᱱᱚᱜᱼᱚ ᱱᱚᱝᱠᱟᱱᱟᱜ ᱠᱩᱠᱞᱤ ᱯᱮ ᱫᱚᱦᱚᱭᱮᱫᱟ᱾ ᱱᱚᱣᱟ ᱫᱚ ᱵᱚᱠᱟ ᱠᱩᱠᱞᱤ ᱯᱮ ᱫᱚᱦᱚᱭᱮᱫᱟ᱾ ᱚᱱᱠᱟᱜᱮ ᱟᱨᱦᱚᱸ ᱟᱹᱰᱤᱜᱟᱱ ᱠᱩᱠᱞᱤ ᱩᱱᱠᱩ ᱠᱚ ᱫᱚᱦᱚ ᱟᱠᱟᱫᱟ, ᱡᱟᱦᱟᱸ ᱫᱚ ᱵᱚᱠᱟ ᱵᱚᱠᱟ᱾ ᱩᱱᱠᱩ ᱠᱚ ᱢᱮᱱᱮᱫᱼᱟ ᱡᱮ ᱚᱱᱛᱮ ᱫᱚ ᱮᱴᱟᱜ ᱨᱚᱠᱚᱢ ᱠᱚ ᱮᱱᱮᱡ ᱥᱮᱨᱮᱧᱟ, ᱱᱚᱛᱮ ᱫᱚ ᱮᱴᱟᱜ ᱨᱚᱠᱚᱢ ᱠᱚ ᱮᱱᱮᱡ ᱥᱮᱨᱮᱧᱟ᱾ ᱮᱱᱮᱡ ᱥᱮᱨᱮᱧ ᱥᱟᱞᱟᱜ ᱪᱮᱫ ᱢᱚᱛᱞᱚᱵ ᱪᱤᱠᱤ ᱨᱮᱱᱟᱜ ᱫᱚ? ᱟᱢ ᱡᱟᱦᱟᱸ ᱞᱮᱠᱟ ᱜᱮᱢ ᱮᱱᱮᱡ ᱥᱮᱨᱮᱧᱟ, ᱚᱱᱟᱜᱮ ᱚᱞ ᱢᱮ, ᱡᱟᱦᱟᱱᱟᱜ ᱜᱮᱢ ᱦᱩᱫᱤᱥ ᱫᱟ, ᱚᱱᱟᱜᱮ ᱚᱞ ᱢᱮ, ᱟᱢᱟᱜ ᱪᱤᱠᱤ ᱛᱮ, ᱟᱢᱟᱜ ᱚᱞ ᱪᱤᱠᱤ ᱞᱤᱯᱤ ᱛᱮ ᱚᱞ ᱢᱮ᱾ ᱚᱱᱠᱟ ᱠᱷᱟᱡ ᱢᱟ ᱱᱚᱛᱮ ᱡᱟᱢᱛᱟᱲᱟ ᱥᱮᱫ ᱦᱚᱸ ᱫᱩᱢᱠᱟ ᱠᱷᱚᱱ ᱟᱹᱰᱤ ᱡᱩᱫᱟᱹ ᱞᱮ ᱮᱱᱮᱡ ᱥᱮᱨᱮᱧᱟ᱾ ᱛᱚᱵᱮ ᱱᱚᱛᱮ ᱦᱚᱸ ᱟᱞᱮ ᱚᱞ ᱪᱤᱠᱤ ᱵᱟᱞᱮ ᱠᱩᱥᱤᱭᱟᱜᱼᱟ, ᱟᱞᱮ ᱦᱚᱸ ᱡᱩᱫᱟᱹ ᱜᱮᱛᱟᱞᱮᱭᱟ᱾ ᱟᱯᱮ ᱡᱟᱦᱟᱱᱟᱜ ᱯᱮ ᱢᱮᱱᱟ, ᱚᱱᱟ ᱟᱞᱮ ᱵᱟᱞᱮ ᱠᱩᱥᱤᱭᱟᱜᱼᱟ᱾ ᱛᱚ ᱱᱚᱝᱠᱟ ᱟᱵᱚ ᱫᱚ ᱛᱟᱯᱟᱢᱚᱜ ᱛᱮᱜᱮ ᱵᱚ ᱛᱟᱦᱮᱱᱟ᱾ ᱛᱚ ᱟᱹᱰᱤ ᱜᱟᱱ ᱱᱩᱠᱩ ᱠᱩᱠᱞᱤ ᱠᱚ ᱫᱚᱦᱚ ᱠᱟᱜᱼᱟ, ᱡᱟᱦᱟᱸ ᱫᱚ ᱵᱮᱠᱟᱨ ᱠᱩᱠᱞᱤ ᱟᱨ ᱦᱚᱲ ᱵᱚᱠᱟ ᱵᱮᱱᱟᱣ ᱨᱮᱱᱟᱜ ᱠᱩᱠᱞᱤ ᱠᱚ ᱫᱚᱦᱚ ᱠᱟᱜᱼᱟ᱾ ᱩᱱᱠᱩ ᱠᱚ ᱢᱮᱱᱮᱫᱼᱟ ᱡᱮ ᱱᱚᱛᱮ ᱫᱚ ᱢᱟᱨᱥᱟᱞ ᱞᱚ ᱞᱟᱹᱜᱩ ᱞᱮᱱᱟ 10 ᱱᱚᱵᱷᱮᱢᱵᱚᱨ 1855 ᱨᱮ, ᱩᱲᱤᱥᱥᱟ ᱥᱮᱫ ᱫᱚ ᱪᱮᱫᱟᱜ ᱵᱟᱝ ᱞᱟᱹᱜᱩ ᱞᱮᱱᱟ? ᱱᱚᱣᱟ ᱠᱟᱛᱷᱟ ᱠᱚ ᱢᱮᱱ ᱠᱟᱜᱼᱟ ᱡᱮ ᱚᱱᱛᱮ ᱫᱚ ᱯᱟᱞᱮ ᱩᱱ ᱜᱷᱟᱹᱲᱤᱡ ᱵᱟᱝ ᱞᱟᱹᱜᱩ ᱞᱮᱱᱟ ᱢᱟᱨᱥᱟᱞ ᱞᱚ᱾ ᱪᱮᱫᱟᱜ ᱵᱟᱝ ᱞᱟᱹᱜᱩ ᱞᱮᱱᱟ? ᱚᱱᱛᱮ ᱥᱤᱫᱩ ᱠᱟᱹᱱᱦᱩ ᱚᱱᱛᱮ ᱞᱮᱠᱟᱱᱟᱜ ᱦᱩᱞ ᱚᱱᱛᱮ ᱵᱟᱝ ᱛᱟᱦᱮᱸ ᱞᱮᱱᱟ, ᱵᱟᱝ ᱦᱩᱭ ᱞᱮᱱᱟ᱾ ᱛᱚ ᱱᱩᱠᱩ ᱫᱚ ᱱᱚᱣᱟ ᱦᱚᱸᱠᱚ ᱢᱮᱱᱮᱫᱼᱟ ᱡᱮ ᱚᱱᱛᱮ ᱫᱚ ᱥᱤᱫᱩ ᱠᱟᱹᱱᱦᱩ ᱞᱮᱠᱟᱱ ᱠᱚ ᱪᱮᱫᱟᱜ ᱵᱟᱠᱚ ᱡᱚᱱᱚᱢ ᱞᱮᱱᱟ? ᱛᱚ ᱚᱱᱠᱟ ᱠᱷᱟᱡ ᱢᱟ ᱟᱯᱮ ᱯᱮ ᱢᱮᱱᱟ ᱡᱮ ᱢᱚᱦᱟᱛᱢᱟ ᱜᱟᱱᱫᱷᱤ ᱜᱩᱡᱽᱨᱟᱴ ᱨᱮᱭ ᱡᱚᱱᱚᱢ ᱞᱮᱱᱟ, ᱛᱚ ᱱᱚᱛᱮ ᱡᱷᱟᱲᱠᱷᱚᱸᱰ ᱨᱮᱫᱚ ᱩᱠᱩᱨ ᱠᱚ ᱡᱚᱱᱚᱢ ᱞᱮᱱᱟ? ᱫᱚᱠᱠᱷᱤᱱ ᱵᱷᱟᱨᱚᱛ ᱨᱮᱫᱚ ᱪᱤᱠᱟᱹᱛᱮ ᱵᱟᱠᱚ ᱡᱚᱱᱚᱢ ᱞᱮᱱᱟ? ᱛᱚ ᱢᱚᱦᱟᱛᱢᱟ ᱜᱟᱱᱫᱷᱤ ᱫᱚ ᱢᱟᱱᱮ ᱵᱮᱠᱟᱨ ᱜᱮᱭᱟᱭ ᱥᱮ ᱩᱱᱤ ᱫᱚ ᱡᱩᱫᱟᱹ ᱜᱮ ᱛᱟᱦᱮᱸ ᱠᱟᱱᱟ, ᱵᱷᱟᱨᱚᱛ ᱫᱤᱥᱚᱢ ᱞᱟᱹᱜᱤᱫ ᱫᱚ ᱵᱟᱭ ᱞᱟᱹᱲᱦᱟᱹᱭ ᱞᱮᱱᱟ, ᱱᱚᱣᱟ ᱠᱟᱛᱷᱟ ᱯᱮ ᱢᱮᱱᱟ᱾ ᱛᱚ ᱱᱚᱣᱟ ᱠᱚᱫᱚ ᱮᱠᱫᱚᱢ ᱵᱮᱠᱟᱨ ᱠᱟᱛᱷᱟ ᱠᱟᱱᱟ᱾ ᱟᱨ ᱱᱚᱝᱠᱟ ᱜᱮ ᱵᱚᱭᱦᱟ ᱠᱚ ᱟᱹᱰᱤᱜᱟᱱ ᱵᱚᱠᱟ ᱵᱚᱠᱟ ᱠᱩᱠᱞᱤ ᱱᱩᱠᱩ ᱠᱚ ᱢᱮᱱ ᱟᱠᱟᱫᱼᱟ, ᱚᱱᱟ ᱠᱷᱟᱹᱛᱤᱨ ᱛᱮᱜᱮ ᱯᱟᱞᱮ ᱩᱱᱠᱩ ᱫᱚ ᱵᱟᱠᱚ ᱫᱚᱦᱚ ᱞᱮᱫᱼᱟ ᱥᱮ ᱩᱱᱠᱩ ᱠᱚ ᱵᱩᱡᱷᱟᱹᱣ ᱧᱟᱢ ᱠᱮᱫᱼᱟ ᱠᱚ ᱡᱮ ᱱᱚᱣᱟ ᱫᱚ ᱟᱞᱮ ᱫᱚ ᱵᱚᱠᱟ ᱠᱩᱠᱞᱤ, ᱠᱚᱠᱞᱚ ᱠᱩᱠᱞᱤ ᱞᱮ ᱫᱚᱦᱚ ᱞᱮᱫᱼᱟ᱾ ᱦᱮᱸ, ᱛᱚ ᱚᱱᱟ ᱤᱭᱟᱹᱛᱮ ᱟᱯᱮ ᱠᱚᱴᱷᱮᱱᱤᱧ ᱟᱨᱫᱟᱥᱚᱜ ᱠᱟᱱᱟ, ᱡᱟᱦᱟᱸ ᱛᱤᱱᱟᱹᱜ ᱜᱮ ᱡᱩᱫᱤ ᱚᱞᱪᱤᱠᱤ ᱵᱤᱨᱳᱫᱷᱤ ᱠᱚ ᱢᱮᱱᱟᱜ ᱠᱚᱣᱟ, ᱩᱱᱠᱩ ᱠᱚ ᱵᱩᱡᱷᱟᱹᱣ ᱠᱚ ᱛᱟᱵᱚᱱ ᱯᱮ, ᱥᱮ ᱡᱟᱦᱟᱸ ᱛᱤᱱᱟᱹᱜ ᱜᱮ ᱟᱯᱮ ᱢᱮᱱᱟᱜ ᱯᱮᱭᱟ ᱚᱞᱪᱤᱠᱤ ᱵᱤᱨᱳᱫᱷᱤ, ᱠᱟᱹᱡ ᱵᱩᱡᱷᱟᱹᱣ ᱛᱟᱵᱚᱱ ᱯᱮ ᱡᱮ ᱚᱠᱚᱭ ᱴᱷᱮᱡ ᱜᱮ ᱱᱤᱛᱚᱜ ᱱᱚᱝᱠᱟᱱᱟᱜ ᱞᱚᱡᱤᱠ ᱵᱟᱹᱱᱩᱜᱼᱟ ᱡᱟᱦᱟᱸᱛᱮ ᱚᱞᱪᱤᱠᱤ ᱠᱚ ᱵᱤᱨᱳᱫᱷ ᱫᱟᱲᱮᱭᱟᱜᱼᱟ, ᱥᱮ ᱡᱟᱦᱟᱱᱟᱜ ᱠᱟᱛᱷᱟ ᱵᱟᱹᱱᱩᱜᱼᱟ ᱡᱮ ᱡᱟᱦᱟᱸ ᱨᱚᱲ ᱠᱟᱛᱮ ᱚᱞᱪᱤᱠᱤ ᱠᱚ ᱵᱤᱨᱳᱫᱷ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱱᱤᱱᱟᱹᱜ ᱢᱟᱨᱟᱝ ᱜᱮ ᱛᱟᱦᱮᱸ ᱠᱟᱱ ᱛᱟᱵᱚᱱᱟ᱾ ᱟᱨ ᱟᱯᱮ ᱡᱚᱛᱚ ᱠᱚᱴᱷᱮᱱ ᱟᱨᱫᱟᱥᱚᱜᱼᱟ ᱡᱮ ᱥᱨᱤᱯᱚᱛᱤ ᱴᱩᱰᱩ ᱤᱭᱩᱴᱩᱵᱽ ᱪᱮᱱᱮᱞ ᱨᱮᱱᱟᱜ ᱚᱱᱟ ᱵᱷᱤᱰᱤᱭᱳ ᱡᱟᱹᱨᱩᱲ ᱧᱮᱞ ᱛᱟᱵᱚᱱ ᱯᱮ, ᱡᱟᱦᱟᱸ ᱫᱚ ᱤᱧᱟᱹᱜ ᱰᱤᱥᱠᱨᱤᱯᱥᱚᱱ ᱵᱚᱠᱥ ᱨᱮ ᱢᱮᱱᱟᱜᱼᱟ, ᱟᱨ ᱟᱢ ᱦᱟᱲᱟᱢᱵᱟᱣᱟᱜ ᱦᱚᱸ ᱢᱮᱱᱟᱜᱼᱟ, ᱟᱨ ᱥᱟᱱᱛᱟᱞᱤ ᱤᱭᱩᱴᱩᱵᱟᱨᱟᱜ ᱦᱚᱸ ᱢᱮᱱᱟᱜᱼᱟ᱾ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜᱮ, ᱢᱟ ᱥᱟᱱᱟᱢ ᱠᱚ᱾